ᱵᱩᱡᱷᱟᱹᱣ ᱠᱮᱫᱟᱢ ᱭᱟ ᱠᱚᱝᱠᱟ? ᱭᱟ ᱨᱚᱛᱷᱤᱱ ᱠᱤᱥᱠᱩᱣᱟᱜ ᱦᱚᱞᱟ ᱢᱤᱫᱴᱟᱝ ᱥᱮᱨᱮᱧ ᱭᱟ ᱤᱭᱩᱴᱤᱭᱩᱵ ᱨᱮ ᱧᱮᱞ ᱠᱮᱫᱟ, ᱭᱟ ᱱᱚᱝᱠᱟ ᱪᱷᱟᱴᱮ ᱥᱮᱨᱮᱧ ᱟᱠᱟᱫ ᱫᱚᱭ, ᱪᱮᱫ ᱪᱚ ᱚᱱᱟ ᱦᱟᱯᱮᱧ ᱦᱤᱲᱤᱧ ᱠᱮᱫᱟ, ᱪᱮᱫ ᱠᱟᱭ ᱞᱟᱹᱭ ᱠᱮᱫᱟ, ᱭᱟ ᱫᱷᱟᱲᱟᱭ ᱫᱷᱟᱲᱟᱭ ᱥᱮ ᱪᱮᱫ ᱞᱮᱠᱟᱭ ᱞᱟᱹᱭ ᱠᱮᱫᱟᱭ᱾ ᱭᱟ ᱞᱟᱹᱭᱟᱢ ᱠᱟᱹᱱᱟᱹᱧ, ᱟᱸᱡᱚᱢ ᱞᱮᱠᱷᱟᱱᱮᱢ ᱟᱢ ᱦᱚᱸ ᱨᱟᱹᱥᱠᱟᱹ ᱜᱮᱢ ᱵᱩᱡᱷᱟᱹᱣ ᱫᱚᱭᱟ᱾ ᱥᱟᱹᱨᱤ ᱥᱮ ᱯᱚᱴᱤᱭᱟ ᱫᱟ? ᱟᱹᱰᱤ ᱡᱷᱟᱠᱟᱥ ᱮ ᱥᱮᱨᱮᱧ ᱟᱠᱟᱫᱟ ᱥᱮ ᱪᱮᱫ ᱮᱢ ᱞᱟᱹᱭ ᱫᱟᱭᱟ? ᱭᱟ, ᱤᱧ ᱢᱟ ᱧᱮᱞ ᱜᱮ ᱟᱹᱣᱨᱤᱧ ᱧᱮᱞ ᱫᱟᱭᱟ᱾ ᱪᱮᱫ ᱞᱮᱠᱟᱭ ᱥᱮᱨᱮᱧ ᱟᱠᱟᱫᱟ? ᱠᱟᱹᱴᱤᱡ ᱮᱢ ᱞᱟᱹᱭᱟᱹᱧ ᱠᱷᱟᱱ ᱫᱚ ᱜᱟᱱ ᱠᱚᱜ ᱫᱮᱭᱟ᱾ ᱭᱟ, ᱪᱮᱫ ᱤᱧ ᱞᱟᱹᱭᱟᱢᱟ, ᱚᱱᱟ ᱥᱴᱮᱡᱽ ᱯᱨᱳᱜᱨᱟᱢ ᱢᱤᱫᱴᱟᱝ ᱥᱮᱨᱮᱧ ᱭᱟ, ᱪᱮᱫᱠᱟ ᱠᱚᱸᱰᱷᱟ, ᱪᱮᱫᱠᱟ ᱫᱷᱟᱲᱟᱭ ᱫᱷᱟᱲᱟᱭ ᱥᱮ ᱪᱮᱫ ᱞᱮᱠᱟ ᱤᱱᱠᱟᱹᱱᱟᱜ ᱥᱮᱨᱮᱧ ᱭᱟ, ᱵᱩᱡᱷᱟᱹᱣ ᱠᱮᱫᱟᱢ? ᱭᱟ, ᱤᱭᱩᱴᱤᱭᱩᱵ ᱨᱮᱢ ᱥᱟᱨᱪ ᱞᱮᱠᱷᱟᱱ ᱚᱱᱟ ᱵᱷᱤᱰᱤᱭᱳ ᱫᱚ ᱟᱢ ᱡᱷᱚᱛᱚ ᱠᱷᱚᱱᱟᱜ ᱢᱟᱲᱟᱝ ᱨᱮᱢ ᱧᱟᱢ ᱫᱮᱭᱟ᱾ ᱟᱨ ᱱᱤᱛᱚᱜ ᱚᱱᱟ ᱵᱷᱤᱰᱤᱭᱳ ᱤᱫᱤ ᱠᱟᱛᱮ ᱟᱹᱰᱤ ᱟᱭᱢᱟ ᱤᱭᱩᱴᱩᱵᱟᱨ ᱦᱚᱸ ᱭᱟ ᱟᱹᱰᱤ ᱩᱛᱟᱹᱨ ᱠᱟᱛᱷᱟ ᱠᱚ ᱞᱟᱹᱭ ᱟᱠᱟᱫ ᱫᱮᱭᱟ᱾ ᱚᱱᱟ ᱨᱚᱛᱷᱤᱱ ᱠᱤᱥᱠᱩᱣᱟᱜ ᱥᱮᱨᱮᱧ, ᱦᱮᱸ, ᱦᱮᱸ, ᱦᱮᱸ᱾ ᱭᱟ, ᱚᱱᱟ ᱨᱚᱛᱷᱤᱱ ᱠᱤᱥᱠᱩᱣᱟᱜ ᱥᱮᱨᱮᱧ ᱫᱚᱧ ᱟᱸᱡᱚᱢ ᱟᱠᱟᱫᱟᱭᱟ ᱯᱚᱴᱮᱭᱟ ᱫᱟ, ᱟᱸᱡᱚᱢ ᱟᱠᱟᱫᱟᱹᱧ᱾ ᱭᱟ, ᱵᱩᱡᱷᱟᱹᱣ ᱠᱮᱫᱟᱢ ᱯᱚᱴᱮᱭᱟ ᱫᱟ? ᱭᱟ, ᱟᱢ ᱡᱩᱫᱤ ᱚᱱᱟ ᱥᱮᱨᱮᱧ ᱟᱸᱡᱚᱢ ᱠᱟᱛᱮ ᱨᱟᱹᱥᱠᱟᱹᱢ ᱵᱩᱡᱷᱟᱹᱣ ᱫᱟ, ᱢᱮᱱᱠᱷᱟᱱ ᱤᱧ ᱫᱚ ᱚᱱᱟ ᱥᱮᱨᱮᱧ ᱟᱸᱡᱚᱢ ᱠᱟᱛᱮ ᱟᱹᱰᱤ ᱨᱟᱹᱜᱤᱧ ᱵᱩᱡᱷᱟᱹᱣᱮᱫ ᱫᱮᱭᱟ᱾ ᱪᱮᱫᱟᱜ ᱭᱟ ᱠᱚᱝᱠᱟ? ᱭᱟ, ᱪᱮᱫ ᱠᱷᱟᱹᱛᱤᱨ ᱨᱟᱹᱜᱤᱢ ᱵᱩᱡᱷᱟᱹᱣ ᱫᱟ? ᱢᱟᱥᱮ, ᱭᱟ, ᱩᱱᱟᱹᱜ ᱢᱟᱨᱟᱝ ᱤᱱᱴᱟᱨᱱᱮᱥᱱᱟᱞ ᱥᱤᱝᱜᱟᱨᱟᱜ ᱥᱮᱨᱮᱧ ᱟᱸᱡᱚᱢ ᱠᱟᱛᱮ ᱟᱢ ᱨᱟᱹᱜᱤᱢ ᱵᱩᱡᱷᱟᱹᱣ ᱫᱟ? ᱤᱧ ᱫᱚ ᱟᱹᱰᱤ ᱠᱷᱟᱨᱟᱯ ᱜᱤᱧ ᱵᱩᱡᱷᱟᱹᱣ ᱫᱟ ᱟᱢᱟᱜ ᱠᱟᱛᱷᱟ ᱟᱸᱡᱚᱢ ᱠᱟᱛᱮ᱾ ᱦᱮᱸ, ᱩᱱᱤ ᱢᱟ ᱟᱵᱚᱭᱤᱡ ᱨᱚᱛᱷᱤᱱ ᱠᱤᱥᱠᱩ ᱤᱱᱴᱟᱨᱱᱮᱥᱱᱟᱞ ᱥᱤᱝᱜᱟᱨ ᱠᱟᱱᱟᱭ, ᱟᱨ ᱩᱱᱤᱭᱟᱜ ᱥᱮᱨᱮᱧ ᱪᱮᱫ ᱟᱸᱡᱚᱢ ᱠᱟᱛᱮ ᱨᱟᱹᱜᱤᱢ ᱵᱩᱡᱷᱟᱹᱣ ᱠᱮᱫᱟ ᱭᱟ? ᱵᱩᱡᱷᱟᱹᱣ ᱠᱮᱫᱟᱢ ᱭᱟ ᱯᱚᱴᱮᱭᱟ ᱫᱟ, ᱩᱱᱤ ᱤᱱᱴᱟᱨᱱᱮᱥᱱᱟᱞ ᱥᱤᱝᱜᱟᱨ ᱨᱚᱛᱷᱤᱱ ᱠᱤᱥᱠᱩ, ᱭᱟ, ᱚᱱᱟ ᱥᱮᱨᱮᱧ ᱨᱮ ᱡᱟᱦᱟᱸ ᱞᱮᱠᱟᱭ ᱥᱮᱨᱮᱧ ᱟᱠᱟᱫ ᱫᱚ, ᱭᱟ, ᱚᱱᱟ ᱛᱮᱫᱚ ᱟᱵᱚ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱟᱹᱰᱤ ᱚᱯᱚᱢᱟᱱ ᱟᱠᱟᱫ ᱠᱚᱣᱟᱭ᱾ ᱟᱨ ᱚᱱᱟ ᱚᱯᱚᱢᱟᱱᱡᱚᱱᱚᱠ ᱥᱮᱨᱮᱧ ᱠᱷᱟᱹᱛᱤᱨ ᱟᱢ ᱫᱚ ᱨᱟᱹᱥᱠᱟᱹᱢ ᱵᱩᱡᱷᱟᱹᱣ ᱫᱟ, ᱢᱮᱱᱠᱷᱟᱱ ᱤᱧ ᱫᱚ ᱱᱚᱝᱠᱟ ᱨᱮᱜᱮᱧ ᱵᱩᱡᱷᱟᱹᱣ ᱫᱟ, ᱱᱚᱝᱠᱟ ᱨᱮᱜᱮᱧ ᱵᱩᱡᱷᱟᱹᱣ ᱫᱟ᱾ ᱭᱟ, ᱥᱩᱨ ᱨᱮ ᱡᱩᱫᱤ ᱧᱟᱢ ᱠᱮᱭᱟ ᱥᱮ, ᱯᱩᱨᱟᱹᱧ ᱞᱚᱥᱚ ᱯᱚᱸᱰᱚ ᱠᱮᱭᱟ᱾ ᱵᱩᱡᱷᱟᱹᱣ ᱠᱮᱫᱟᱢ? ᱭᱟ, ᱞᱟᱡᱟᱣ ᱵᱟᱹᱱᱩᱜ ᱛᱟᱭᱟ? ᱤᱱᱟᱹᱜ ᱢᱟᱨᱟᱝ ᱤᱱᱴᱟᱨᱱᱮᱥᱱᱟᱞ ᱥᱤᱝᱜᱟᱨ ᱦᱩᱭ ᱠᱟᱛᱮ, ᱭᱟ, ᱟᱵᱚᱣᱟᱜ ᱥᱟᱶᱛᱟ, ᱡᱟᱹᱛ, ᱫᱷᱚᱨᱚᱢ ᱤᱫᱤ ᱠᱟᱛᱮ ᱱᱤᱝᱠᱟᱹ ᱵᱮᱵᱟᱹᱲᱤᱡ ᱮ ᱥᱮᱨᱮᱧ ᱟᱠᱟᱫᱟᱭ᱾ ᱤᱧ ᱫᱚ ᱟᱹᱰᱤ ᱨᱟᱹᱜᱤᱧ ᱵᱩᱡᱷᱟᱹᱣ ᱫᱟ, ᱟᱹᱰᱤ ᱨᱟᱹᱜᱤᱧ ᱵᱩᱡᱷᱟᱹᱣ ᱫᱟ᱾ ᱥᱟᱹᱨᱤ ᱥᱮ ᱨᱟᱹᱜᱤ ᱜᱮᱢ ᱵᱩᱡᱷᱟᱹᱣ ᱫᱟ? ᱥᱮ ᱚᱱᱟ ᱥᱮᱨᱮᱧ ᱟᱸᱡᱚᱢ ᱠᱟᱛᱮ ᱟᱢ ᱦᱚᱸ ᱯᱚᱥᱛᱟᱜ ᱠᱟᱱᱟ, ᱯᱟᱞᱮᱱ ᱟᱢ ᱦᱚᱸ ᱚᱱᱠᱟ ᱡᱩᱫᱤ ᱥᱤᱝᱜᱟᱨ ᱮᱢ ᱦᱩᱭ ᱠᱚᱜᱼᱟ, ᱟᱢ ᱦᱚᱸ ᱚᱱᱠᱟ ᱜᱮᱢ ᱥᱮᱨᱮᱧ ᱠᱮᱭᱟ? ᱵᱟᱝ, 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 ᱯᱚᱴᱮᱭᱟ ᱫᱟ᱾ ᱭᱟ, ᱤᱧ ᱡᱩᱫᱤ ᱚᱱᱠᱟᱱ ᱥᱤᱝᱜᱟᱨ ᱤᱧ ᱦᱩᱭ ᱠᱚᱜᱼᱟ, ᱛᱟᱦᱞᱮ ᱤᱧ ᱫᱚ ᱚᱱᱠᱟ ᱫᱚ ᱵᱟᱝ ᱤᱧ ᱥᱮᱨᱮᱧ ᱠᱮᱭᱟ᱾ ᱟᱨ ᱩᱱᱤ ᱡᱟᱦᱟᱸ ᱞᱮᱠᱟᱭ ᱥᱮᱨᱮᱧ ᱟᱠᱟᱫ ᱫᱚ, ᱚᱱᱟ ᱛᱮᱫᱚ ᱟᱵᱚᱣᱟᱜ ᱥᱟᱱᱛᱟᱲ ᱥᱟᱶᱛᱟ ᱨᱮ ᱟᱹᱰᱤ ᱢᱤᱫᱴᱟᱝ ᱚᱯᱚᱢᱟᱱ ᱨᱮᱱᱟᱜ ᱠᱟᱛᱷᱟ ᱠᱟᱱ ᱛᱟᱵᱚᱱ ᱫᱚᱭᱟ᱾ ᱟᱨ ᱚᱱᱟ ᱥᱟᱶ ᱥᱟᱶᱛᱮ ᱟᱢ ᱢᱟᱥᱮ ᱫᱤᱥᱟᱹᱭ ᱢᱮ, ᱩᱱᱤᱭᱟᱜ ᱛᱩᱲᱩᱠ ᱢᱚᱞᱟᱱᱟ ᱦᱚᱡᱨᱚᱛ ᱟᱞᱤ, ᱩᱱᱤ ᱡᱚᱠᱷᱚᱱᱮ ᱵᱚᱠᱟ ᱟᱵᱚ ᱥᱟᱱᱛᱟᱲ ᱠᱚᱭ ᱞᱟᱹᱭ ᱞᱮᱫ ᱵᱚᱱᱟᱭ, ᱭᱟ, ᱩᱱ ᱫᱚ ᱪᱮᱫᱟᱜ ᱟᱵᱚ ᱥᱟᱱᱟᱢ ᱠᱚᱵᱚᱱ ᱨᱟᱹᱜᱤ ᱞᱮᱱᱟ? ᱟᱨ ᱩᱱᱤ ᱵᱚᱱ FIR ᱟᱭ ᱠᱟᱱ ᱛᱟᱦᱮᱸᱫ᱾ ᱢᱮᱱᱠᱷᱟᱱ ᱭᱟ, ᱱᱩᱭ ᱦᱚᱸᱛᱚ ᱚᱱᱠᱟ ᱜᱮ ᱟᱵᱚᱨᱮᱱ ᱠᱩᱲᱤ ᱦᱚᱯᱚᱱ ᱠᱚ ᱤᱫᱤ ᱠᱟᱛᱮ ᱵᱮᱵᱟᱹᱲᱤᱡ ᱮ ᱥᱮᱨᱮᱧ ᱟᱠᱟᱫᱟᱭ᱾ ᱛᱟᱦᱚᱞᱮ ᱱᱩᱭ ᱫᱚ ᱪᱮᱫᱟᱜ ᱵᱚᱱ ᱵᱷᱟᱜᱮᱭᱟᱭ ᱠᱟᱱᱟ? ᱦᱮᱸ, ᱟᱢᱮᱢ ᱵᱷᱟᱜᱮᱭᱟᱭ ᱨᱮᱦᱚᱸ, ᱢᱮᱱᱠᱷᱟᱱ ᱤᱧ ᱫᱚ ᱵᱟᱹᱧ ᱵᱷᱟᱜᱮᱭᱟ᱾ ᱤᱧ ᱫᱚ ᱟᱹᱰᱤ ᱡᱳᱨ ᱨᱟᱹᱜᱤᱧ ᱵᱩᱡᱷᱟᱹᱣ ᱠᱟᱫᱟ᱾ ᱪᱮᱞᱮᱭᱟ ᱯᱚᱴᱮᱭᱟ ᱟᱨ ᱠᱚᱝᱠᱟ ᱫᱟ? ᱱᱚᱰᱮ ᱫᱚ ᱪᱮᱫ ᱚᱱᱠᱟ ᱫᱷᱟᱹᱠᱟᱹ ᱫᱷᱟᱹᱠᱟᱹ ᱵᱤᱱ ᱜᱳᱞ ᱟᱠᱟᱫᱮᱭᱟ? ᱚᱠᱚᱭᱟ? ᱥᱟᱜᱮᱱ ᱵᱟᱹᱵᱩ ᱪᱮ ᱚᱠᱚᱭᱟ? ᱦᱳᱭ ᱠᱚᱝᱠᱟ ᱫᱟ, ᱤᱧ ᱜᱮ ᱠᱟᱹᱱᱟᱹᱧ᱾ ᱟᱫᱚ ᱪᱮᱫ ᱵᱤᱱ ᱚᱱᱠᱟ ᱫᱚᱵᱤᱱ ᱜᱟᱯᱟᱞ ᱢᱟᱨᱟᱜ ᱠᱟᱱ ᱛᱟᱦᱮᱸᱫ? ᱢᱟᱥᱮ ᱠᱟᱹᱴᱤᱡ ᱵᱤᱱ ᱞᱟᱹᱭᱟᱹᱧ ᱠᱷᱟᱱ ᱤᱧ ᱦᱚᱸ ᱱᱟᱯᱟᱭ ᱠᱚᱜ ᱫᱚ᱾ ᱦᱳᱭ ᱭᱟ ᱥᱟᱜᱮᱱ ᱵᱟᱹᱵᱩ, ᱚᱱᱟ ᱠᱟᱛᱷᱟ ᱫᱚ ᱤᱧ ᱜᱮᱞᱟᱝ ᱞᱟᱹᱭᱟᱢ ᱠᱟᱱ ᱜᱮᱭᱟ᱾ ᱭᱟ, ᱟᱢ ᱢᱟᱢ ᱵᱟᱲᱟᱭ ᱜᱮᱭᱟ, ᱱᱮᱴ ᱡᱩᱜᱽ ᱠᱚᱲᱟ ᱠᱟᱱᱟᱢ᱾ ᱢᱟᱥᱮ, ᱭᱟ, ᱦᱚᱞᱟ ᱢᱟᱫᱷᱮᱨ ᱤᱭᱩᱴᱤᱭᱩᱵ ᱨᱮ ᱨᱚᱛᱷᱤᱱ ᱠᱤᱥᱠᱩᱣᱟᱜ ᱡᱟᱦᱟᱸ ᱥᱮᱨᱮᱧ ᱵᱷᱟᱭᱨᱟᱞ ᱟᱠᱟᱱᱟ, ᱦᱮᱸ, ᱚᱱᱟ ᱥᱮᱨᱮᱧ ᱢᱟᱥᱮ ᱛᱤᱱᱟᱹᱜ ᱪᱷᱟᱠᱟᱪᱷᱟ ᱥᱮᱨᱮᱧ ᱠᱟᱫᱟ᱾ ᱟᱨ ᱚᱱᱟ ᱠᱟᱛᱷᱟ ᱜᱮ ᱠᱚᱝᱠᱟᱧ ᱞᱟᱹᱭᱟᱭ ᱠᱟᱱᱟ, ᱢᱮᱱᱠᱷᱟᱱ ᱚᱱᱟ ᱠᱟᱛᱷᱟ ᱟᱸᱡᱚᱢ ᱠᱟᱛᱮ ᱩᱱᱤ ᱢᱟᱭ ᱨᱟᱹᱜᱤᱜ ᱠᱟᱱ ᱫᱚᱭᱟ᱾ ᱦᱟᱯᱮ, ᱦᱟᱯᱮ ᱯᱚᱴᱮᱭᱟ ᱫᱟ, ᱠᱟᱛᱷᱟ ᱟᱸᱡᱚᱢ ᱠᱟᱛᱤᱧ ᱢᱮ᱾ ᱭᱟ, ᱚᱱᱟ ᱨᱚᱛᱷᱤᱱ ᱠᱤᱥᱠᱩᱣᱟᱜ ᱡᱟᱦᱟᱸ ᱥᱮᱨᱮᱧ ᱮᱢ ᱞᱟᱹᱭ ᱮᱫᱟ, ᱭᱟ, ᱚᱱᱟ ᱥᱮᱨᱮᱧ ᱠᱷᱟᱹᱛᱤᱨ ᱫᱚ ᱤᱧ ᱫᱚ ᱟᱹᱰᱤ ᱡᱳᱨ ᱨᱟᱸᱜᱟᱣ ᱜᱤᱧ ᱵᱩᱡᱷᱟᱹᱣ ᱠᱟᱫᱟ᱾ ᱟᱨ ᱚᱱᱟ ᱞᱮᱠᱟ ᱛᱮᱜᱮ ᱟᱵᱚ ᱟᱛᱳ ᱨᱮ ᱥᱟᱱᱟᱢ ᱠᱚᱲᱟ ᱠᱚᱧ ᱯᱟᱸᱡᱟᱭᱮᱫ ᱠᱚᱣᱟ, ᱟᱨ ᱩᱱᱤ ᱵᱤᱨᱳᱫᱷ ᱨᱮ ᱟᱵᱚ ᱢᱤᱫᱴᱟᱝ ᱮᱠᱥᱮᱱ ᱵᱚᱱ ᱦᱟᱛᱟᱣᱟ᱾ ᱤᱧ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱟᱹᱵᱤᱱ ᱴᱷᱮᱱ ᱦᱮᱡ ᱟᱠᱟᱱᱟ᱾ ᱟᱨ ᱟᱢ ᱢᱟᱢ ᱞᱟᱹᱭ ᱮᱫᱟ ᱯᱚᱴᱮᱭᱟ ᱫᱟ, ᱱᱚᱣᱟ ᱫᱚ ᱟᱹᱰᱤ ᱢᱚᱡᱽ ᱮ ᱥᱮᱨᱮᱧ ᱟᱠᱟᱫᱟ, ᱮᱠᱫᱚᱢ ᱵᱟᱹᱧ ᱠᱩᱥᱤᱭᱟᱜ ᱠᱟᱱᱟ᱾ ᱪᱮᱞᱮᱭᱟ ᱯᱚᱴᱮᱭᱟ ᱫᱟ? ᱤᱧ ᱡᱟᱦᱟᱸ ᱞᱮᱠᱟᱧ ᱞᱟᱹᱭᱟᱢ ᱠᱟᱱ ᱛᱟᱦᱮᱸᱫ, ᱚᱱᱠᱟ ᱜᱮᱭᱟ᱾ ᱥᱟᱜᱮᱱ ᱵᱟᱹᱵᱩ ᱦᱚᱸ ᱚᱱᱟ ᱥᱮᱨᱮᱧ ᱫᱚ ᱵᱟᱭ ᱠᱩᱥᱤ ᱠᱟᱣᱫᱟ᱾ ᱟᱨ ᱚᱱᱟ ᱞᱮᱠᱟᱛᱮ ᱥᱟᱜᱮᱱ ᱵᱟᱹᱵᱩ, ᱭᱟ ᱟᱢ ᱡᱟᱦᱟᱸ ᱞᱮᱠᱟᱢ ᱩᱭᱦᱟᱹᱨ ᱵᱷᱟᱵᱽᱱᱟ ᱟᱠᱟᱫᱟ, ᱤᱧ ᱦᱚᱸ ᱚᱱᱠᱟ ᱜᱤᱧ ᱩᱭᱦᱟᱹᱨ ᱵᱷᱟᱵᱽᱱᱟ ᱟᱠᱟᱫᱟ᱾ ᱭᱟ ᱱᱤᱝᱠᱟᱹᱱ ᱧᱩᱛᱩᱢᱟᱱ ᱥᱤᱝᱜᱟᱨ ᱡᱩᱫᱤ ᱟᱵᱚ ᱥᱟᱶᱛᱟ ᱤᱫᱤ ᱠᱟᱛᱮ ᱱᱤᱝᱠᱟᱹᱭ ᱥᱮᱨᱮᱧᱟᱭ, ᱭᱟ ᱛᱟᱦᱚᱞᱮ ᱩᱱᱤ ᱫᱚ ᱟᱵᱚ ᱥᱟᱶᱛᱟ ᱤᱫᱤ ᱠᱟᱛᱮ ᱟᱨᱦᱚᱸ ᱟᱹᱰᱤ ᱵᱮᱵᱟᱹᱲᱤᱡ ᱮ ᱥᱮᱨᱮᱧ ᱫᱚᱭ ᱛᱟᱭᱱᱚᱢ ᱫᱟᱨᱟᱢ ᱭᱟ᱾ ᱟᱨ ᱚᱱᱟ ᱞᱮᱠᱟᱛᱮ ᱤᱧ ᱩᱭᱦᱟᱹᱨ ᱟᱠᱟᱫᱟ, ᱩᱱᱤ ᱫᱚ ᱢᱤᱫᱴᱟᱝ ᱜᱟᱱ ᱠᱚᱴᱨᱟ ᱧᱚᱜ ᱥᱟᱥᱮᱛ ᱵᱚᱱ ᱮᱢᱟᱭᱟ᱾ ᱟᱨ ᱵᱟᱝᱠᱷᱟᱱ ᱟᱵᱚᱣᱟᱜ ᱥᱟᱱᱛᱟᱲ ᱥᱚᱢᱟᱡᱽ ᱮ ᱞᱮᱵᱮᱫ ᱞᱚᱴᱚᱢ ᱛᱟᱵᱚᱱᱟᱭ᱾ ᱦᱳᱭ ᱯᱚᱴᱮᱭᱟᱫᱟ, ᱠᱚᱝᱠᱟ ᱫᱟ ᱫᱚ ᱴᱷᱤᱠ ᱠᱟᱛᱷᱟ ᱜᱮ ᱞᱟᱹᱭ ᱠᱟᱫᱟᱭ᱾ ᱩᱱᱤ ᱫᱚ ᱢᱤᱫᱴᱟᱝ ᱥᱟᱥᱮᱛ ᱵᱚᱱ ᱮᱢᱟᱭᱟ, ᱟᱨ ᱵᱟᱝᱠᱷᱟᱱ ᱟᱵᱚᱣᱟᱜ ᱥᱟᱱᱛᱟᱲ ᱥᱟᱶᱛᱟ ᱨᱮᱱᱟᱜ ᱢᱟᱱ ᱤᱡᱽᱡᱚᱛ ᱵᱟᱝ ᱛᱟᱦᱮᱱᱟ᱾ ᱚᱱᱟ ᱥᱟᱶ ᱥᱟᱶᱛᱮ ᱟᱵᱚ ᱥᱟᱶᱛᱟ ᱨᱮᱱ ᱠᱩᱲᱤ ᱜᱤᱫᱽᱨᱟᱹ ᱠᱚᱣᱟᱜ ᱢᱟᱱ ᱤᱡᱽᱡᱚᱛ ᱦᱚᱸ ᱵᱟᱝ ᱛᱟᱦᱮᱱᱟ, ᱵᱩᱡᱷᱟᱹᱣ? ᱦᱳᱭ, ᱯᱚᱴᱮᱭᱟᱫᱟ᱾ ᱭᱟ, ᱠᱤᱪᱷᱩ ᱫᱤᱱ ᱞᱟᱦᱟ ᱨᱮᱜᱮ ᱡᱚᱠᱷᱚᱱ ᱤᱭᱩᱴᱩᱵᱽ ᱨᱮ ᱠᱤᱪᱷᱩ ᱜᱟᱱ ᱟᱵᱚᱨᱮᱱ ᱥᱟᱱᱛᱟᱲ ᱠᱚᱲᱟ ᱟᱵᱚᱨᱮᱱ ᱦᱤᱨᱳ ᱦᱤᱨᱳᱭᱤᱱ ᱠᱚ ᱤᱫᱤ ᱠᱟᱛᱮ ᱟᱞᱛᱩ ᱯᱷᱟᱞᱛᱩ ᱨᱳᱥᱴᱟᱨ ᱵᱷᱤᱰᱤᱭᱳ ᱵᱮᱱᱟᱣ ᱠᱟᱛᱮ ᱨᱳᱥᱴᱤᱝ ᱞᱮᱫ ᱠᱚᱣᱟ ᱠᱚ, ᱟᱡᱮ ᱵᱟᱡᱮ ᱠᱟᱛᱷᱟ ᱞᱟᱹᱭ ᱠᱟᱛᱮ, ᱭᱟ, ᱩᱱ ᱫᱚ ᱚᱱᱠᱟᱱ ᱠᱚᱜᱮ, ᱢᱟᱱᱮ, ᱩᱱᱠᱩ ᱟᱨᱴᱤᱥᱴ ᱮᱥᱳᱥᱤᱭᱮᱥᱚᱱ ᱠᱷᱚᱱᱟᱜ ᱜᱮ ᱩᱱᱠᱩ ᱵᱤᱨᱩᱫᱽ ᱨᱮ ᱮᱠᱥᱮᱱ ᱠᱚ ᱦᱟᱛᱟᱣᱟ ᱢᱮᱱᱛᱮ ᱠᱚ ᱞᱟᱹᱭ ᱞᱮᱫᱟ᱾ ᱟᱨ ᱩᱱᱠᱩ ᱠᱚ ᱞᱟᱹᱭ ᱞᱮᱫᱟ, ᱡᱟᱦᱟᱸᱭ ᱤᱭᱩᱴᱩᱵᱽ ᱨᱮ ᱨᱳᱥᱴᱤᱝ ᱫᱟᱠᱚ ᱟᱨ ᱟᱞᱛᱩ ᱯᱷᱟᱞᱛᱩ ᱠᱟᱛᱷᱟ ᱠᱚ ᱞᱟᱹᱭ ᱫᱟ, ᱩᱱᱠᱩ ᱠᱚᱠᱚ FIR ᱟᱠᱚᱣᱟ ᱢᱮᱱᱛᱮ ᱠᱚ ᱞᱟᱹᱭ ᱞᱮᱫᱟ᱾ ᱦᱳᱭ ᱭᱟ ᱠᱚᱝᱠᱟ, ᱱᱤᱛᱚᱜ ᱫᱚ ᱴᱷᱤᱠ ᱠᱟᱛᱷᱟ ᱜᱮᱢ ᱞᱟᱹᱭ ᱠᱮᱫᱟ᱾ ᱭᱟ, ᱚᱱᱠᱟ ᱜᱮ ᱤᱧᱟᱹᱜ ᱦᱚᱸ ᱤᱭᱩᱴᱩᱵᱽ ᱨᱮ ᱢᱤᱫᱴᱟᱝ ᱨᱳᱥᱴᱤᱝ ᱪᱮᱱᱮᱞ ᱛᱟᱦᱮᱸ ᱠᱟᱱ ᱛᱤᱧᱟ, ᱟᱨ ᱚᱸᱰᱮ ᱨᱳᱥᱴᱤᱝ ᱵᱷᱤᱰᱤᱭᱳ ᱠᱚᱧ ᱟᱯᱞᱳᱰ ᱮᱫ ᱛᱟᱦᱮᱸᱫ᱾ ᱵᱤᱥᱮᱥ ᱠᱟᱭᱛᱮ ᱟᱵᱚᱨᱮᱱ ᱦᱤᱨᱳ ᱦᱤᱨᱳᱭᱤᱱ ᱠᱚ ᱟᱨ ᱵᱟᱝ ᱥᱤᱝᱜᱟᱨ ᱠᱚ ᱡᱟᱦᱟᱸ ᱞᱮᱠᱟᱧ ᱨᱳᱥᱴᱤᱝ ᱮᱫ ᱠᱚ ᱛᱟᱦᱮᱸᱫ, ᱭᱟ, ᱚᱱᱟ ᱠᱷᱟᱹᱛᱤᱨ ᱜᱮ ᱤᱧ ᱦᱚᱸ ᱟᱨᱴᱤᱥᱴ ᱮᱥᱳᱥᱤᱭᱮᱥᱚᱱ ᱠᱷᱚᱱᱟᱜ FIR ᱟᱹᱧᱟ ᱠᱚ ᱢᱮᱱᱛᱮ ᱠᱚ ᱞᱟᱹᱭ ᱞᱮᱫᱟ᱾ ᱟᱨ ᱠᱚ ᱞᱟᱹᱭ ᱞᱮᱫᱟ ᱡᱮ ᱟᱵᱚᱨᱮᱱ ᱦᱤᱨᱳ ᱦᱤᱨᱳᱭᱤᱱ ᱠᱚ ᱟᱨ ᱵᱟᱝ ᱟᱵᱚᱣᱟᱜ ᱥᱟᱶᱛᱟ ᱤᱫᱤ ᱠᱟᱛᱮ ᱱᱤᱝᱠᱟᱱᱟᱜ ᱡᱩᱫᱤ ᱵᱮᱵᱟᱹᱲᱤᱡ ᱮᱢ ᱨᱚᱲᱟ, ᱟᱢ ᱫᱚᱞᱮ ᱠᱮᱥ ᱟᱢᱟ, ᱢᱟᱱᱮ ᱞᱮ FIR ᱟᱢᱟ᱾ ᱟᱨ ᱚᱱᱟ ᱵᱚᱛᱚᱨ ᱛᱮ ᱭᱟ ᱤᱧ ᱦᱚᱸ ᱚᱱᱟ ᱤᱧᱟᱹᱜ ᱤᱭᱩᱴᱩᱵᱽ ᱪᱮᱱᱮᱞ ᱨᱮ ᱭᱟ ᱵᱷᱤᱰᱤᱭᱳ ᱟᱯᱞᱳᱰ ᱜᱤᱧ ᱵᱚᱱᱫᱚ ᱠᱮᱫ ᱛᱮᱭᱟ ᱵᱚᱛᱚᱨ ᱛᱮ᱾ ᱟᱨ ᱱᱤᱛᱚᱜ ᱟᱹᱵᱤᱱ ᱡᱟᱦᱟᱸ ᱞᱮᱠᱟ ᱵᱤᱱ ᱞᱟᱹᱭ ᱮᱫᱟ ᱡᱮ ᱩᱱᱤ ᱟᱵᱚᱭᱤᱡ ᱥᱤᱝᱜᱟᱨ, ᱢᱟᱱᱮ ᱟᱵᱚᱭᱤᱡ ᱥᱩᱫᱷᱩ ᱩᱱᱤ ᱥᱤᱝᱜᱟᱨ ᱥᱩᱢᱩᱝ ᱫᱚ ᱵᱟᱝ, ᱱᱤᱝᱠᱟᱹ ᱜᱮ ᱟᱨᱦᱚᱸ ᱟᱹᱰᱤ ᱟᱭᱢᱟ ᱢᱮᱞᱳᱰᱤ ᱥᱴᱮᱡᱽ ᱯᱨᱳᱜᱨᱟᱢ ᱨᱮᱱ ᱮᱱᱠᱟᱨ ᱠᱚ ᱢᱮᱱᱟᱜ ᱠᱚᱣᱟ᱾ ᱭᱟ, ᱱᱚᱝᱠᱟ ᱦᱚᱸ ᱱᱩᱠᱩ ᱟᱵᱚᱣᱟᱜ ᱥᱟᱶᱛᱟ ᱤᱫᱤ ᱠᱟᱛᱮ ᱵᱮᱵᱟᱹᱲᱤᱡ ᱠᱚ ᱥᱮᱨᱮᱧ ᱫᱟ ᱟᱨ ᱵᱟᱝ ᱵᱮᱵᱟᱹᱲᱤᱡ ᱠᱚ ᱞᱟᱹᱭ ᱫᱟ᱾ ᱟᱵᱚ ᱱᱩᱠᱩ ᱥᱟᱱᱟᱢ ᱵᱤᱨᱩᱫᱽ ᱨᱮᱜᱮ ᱱᱤᱝᱠᱟᱹᱱ ᱮᱠᱥᱮᱱ ᱦᱟᱛᱟᱣ ᱦᱩᱭᱩᱜ ᱛᱟᱵᱚᱱᱟ, ᱟᱨ ᱵᱟᱝᱠᱷᱟᱱ ᱟᱵᱚᱣᱟᱜ ᱥᱟᱱᱛᱟᱲ ᱥᱟᱶᱛᱟ ᱠᱚ ᱵᱟᱹᱲᱤᱡ ᱛᱟᱵᱚᱱᱟ᱾ ᱪᱮᱫᱟᱜ ᱥᱮ ᱭᱟ, ᱟᱞᱮ ᱞᱮᱠᱟᱱ ᱨᱳᱥᱴᱟᱨ ᱠᱚ ᱵᱟᱠᱷᱨᱟ ᱡᱚᱠᱷᱚᱱ ᱟᱠᱚ ᱡᱩᱫᱤ ᱮᱠᱥᱮᱱ ᱠᱚ ᱦᱟᱛᱟᱣᱟ, ᱚᱱᱟ ᱛᱮᱫᱚ ᱪᱮᱫ ᱦᱚᱸ ᱵᱟᱝ ᱪᱤᱠᱟᱹᱜ ᱠᱟᱱᱟ᱾ ᱢᱮᱱᱠᱷᱟᱱ ᱛᱮᱦᱮᱧ ᱡᱩᱫᱤ ᱟᱠᱚ ᱱᱚᱝᱠᱟᱱᱟᱜ ᱠᱚ ᱥᱮᱨᱮᱧᱟ, ᱛᱟᱦᱞᱮ ᱟᱠᱚ ᱵᱤᱨᱩᱫᱽ ᱨᱮ ᱪᱮᱫᱟᱜ ᱮᱠᱥᱮᱱ ᱵᱟᱝ ᱦᱟᱛᱟᱣ ᱦᱩᱭᱩᱜᱼᱟ? ᱟᱹᱵᱤᱱ ᱡᱟᱦᱟᱸ ᱵᱤᱱ ᱞᱟᱹᱭᱫᱟ, ᱤᱧ ᱦᱚᱸ ᱚᱱᱟᱨᱮ ᱢᱟᱱᱟᱣ ᱵᱟᱛᱟᱣ ᱢᱤᱱᱟᱹᱧᱟ᱾ ᱦᱳᱭ, ᱯᱚᱴᱮ ᱫᱟ᱾ ᱭᱟ, ᱱᱩᱠᱩ ᱡᱟᱦᱟᱸ ᱞᱮᱠᱟ ᱠᱚ ᱥᱮᱨᱮᱧ ᱮᱫᱟ, ᱟᱨ ᱵᱟᱝ ᱩᱱᱠᱩ ᱡᱟᱦᱟᱸ ᱮᱱᱠᱟᱨ ᱠᱚᱢ ᱞᱟᱹᱭ ᱠᱮᱫ ᱠᱚᱣᱟ, ᱩᱱᱠᱩ ᱡᱩᱫᱤ ᱟᱵᱚᱣᱟᱜ ᱥᱟᱶᱛᱟ ᱨᱮᱱᱟᱜ ᱵᱷᱟᱹᱞᱟᱹᱭ ᱤᱫᱤ ᱠᱟᱛᱮᱫ ᱵᱟᱝ ᱫᱤᱥᱟᱹ ᱠᱟᱛᱮᱫ ᱤᱠᱟᱹ ᱡᱩᱫᱤ ᱵᱟᱠᱚ ᱠᱚᱭᱟ, ᱛᱟᱦᱞᱮ ᱟᱵᱚ ᱫᱚ ᱩᱱᱠᱩ ᱫᱚᱵᱚᱱ FIR ᱟᱠᱚᱣᱟ, ᱢᱟᱱᱮ ᱵᱚᱱ ᱠᱮᱥ ᱟᱠᱚᱣᱟ ᱵᱚᱱ, ᱠᱮᱥ ᱟᱠᱚᱣᱟ ᱵᱚᱱ᱾ ᱦᱳᱭ, ᱱᱚᱣᱟ ᱜᱮ ᱠᱟᱛᱷᱟ ᱞᱟᱹᱭ ᱛᱮᱱᱟᱜ ᱫᱚ᱾ ᱡᱟᱦᱟᱸ ᱛᱤᱱᱟᱹᱜ ᱜᱟᱱ ᱱᱤᱝᱠᱟᱹᱱ ᱥᱤᱝᱜᱟᱨ ᱠᱚ ᱢᱮᱱᱟᱜ ᱵᱚᱱᱟ ᱟᱨ ᱵᱟᱝ ᱥᱴᱮᱡᱽ ᱮᱱᱠᱟᱨᱤᱝ ᱠᱚ ᱢᱮᱱᱟᱜ ᱵᱚᱱᱟ, ᱟᱹᱰᱤ ᱩᱥᱟᱹᱨᱟ ᱟᱵᱚᱣᱟᱜ ᱥᱟᱱᱛᱟᱲ ᱥᱟᱶᱛᱟ ᱫᱤᱥᱟᱹ ᱠᱟᱛᱮᱫ ᱤᱠᱟᱹ ᱠᱚᱭ ᱛᱟᱵᱚᱱ ᱯᱮ, ᱟᱨ ᱵᱟᱝᱠᱷᱟᱱ ᱟᱞᱮ ᱦᱚᱸᱞᱮ ᱨᱟᱹᱜᱤ ᱠᱟᱱᱟ᱾ ᱟᱯᱮ ᱵᱤᱨᱩᱫᱽ ᱨᱮ ᱱᱤᱝᱠᱟᱹᱱ ᱮᱠᱥᱮᱱ ᱫᱚᱞᱮ ᱦᱟᱛᱟᱣ ᱜᱮᱭᱟ ᱡᱟᱹᱨᱩᱲ᱾ ᱪᱮᱫᱟᱜ ᱥᱮ ᱟᱯᱮ ᱫᱚᱯᱮ ᱞᱟᱹᱭᱟ ᱟᱹᱞᱛᱩ ᱯᱷᱟᱹᱞᱛᱩ, ᱟᱨ ᱟᱞᱮ ᱞᱮ ᱞᱟᱹᱭ ᱞᱮᱠᱷᱟᱱ ᱫᱚ ᱛᱚᱠᱷᱚᱱ ᱫᱚ ᱵᱟᱹᱲᱤᱡᱚᱜ ᱠᱟᱱᱟ᱾ ᱢᱮᱱᱠᱷᱟᱱ ᱟᱯᱮ ᱡᱚᱠᱷᱚᱱ ᱯᱮ ᱞᱟᱹᱭ ᱛᱚᱠᱷᱚᱱ ᱪᱮᱫᱟᱜ ᱵᱟᱝ ᱵᱟᱹᱲᱤᱡᱚᱜ ᱠᱟᱱᱟ ᱭᱟ? ᱟᱹᱰᱤ ᱩᱥᱟᱹᱨᱟ ᱜᱮ ᱟᱯᱮ ᱥᱩᱫᱷᱨᱟᱹᱜ ᱯᱮ, ᱟᱨ ᱵᱟᱝᱠᱷᱟᱱ ᱟᱯᱮ ᱵᱤᱨᱩᱫᱽ ᱨᱮ ᱮᱠᱥᱮᱱ ᱞᱮ ᱦᱟᱛᱟᱣᱟ᱾ ᱦᱳᱭ, ᱢᱟ ᱮᱱᱠᱷᱟᱱ ᱥᱩᱫᱷᱨᱟᱹᱣ ᱠᱷᱟᱱ ᱥᱩᱫᱷᱨᱟᱹᱜ ᱯᱮ, ᱟᱨ ᱵᱟᱝᱠᱷᱟᱱ ᱠᱮᱥ ᱡᱚᱢ ᱯᱮ᱾ ᱥᱩᱫᱷᱨᱟᱹᱣ ᱠᱷᱟᱱ ᱥᱩᱫᱷᱨᱟᱹᱜ ᱯᱮ, ᱟᱨ ᱵᱟᱝᱠᱷᱟᱱ ᱠᱮᱥ ᱡᱚᱢ ᱯᱮ᱾